ᱥᱟᱨᱦᱟᱣ ᱥᱮᱞᱮᱫ ᱡᱚᱦᱟᱨ᱾ ᱤᱧ ᱫᱚ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ᱾ ᱥᱩᱥᱤᱞ ᱢᱩᱨᱢᱩ ᱩᱯᱨᱩᱢ ᱛᱤᱧ, ᱳᱭᱮᱥᱴ ᱵᱮᱝᱜᱚᱞ WB ᱠᱷᱚᱱᱟᱜ ᱤᱧ ᱢᱮᱱᱮᱫ ᱛᱟᱦᱮᱸᱫ᱾ 1977 ᱥᱟᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱤᱥᱚᱢ ᱡᱟᱠᱟᱛ ᱨᱮ ᱡᱟᱦᱟᱸ ᱠᱚ ᱜᱚᱴᱟ ᱞᱮᱫ ᱵᱮᱛᱠᱩᱸᱫᱽᱨᱤ ᱰᱟᱹᱦᱤ ᱳᱭᱮᱥᱴ ᱵᱮᱝᱜᱚᱞ ᱨᱮ, ᱚᱱᱟ ᱞᱮᱠᱟᱛᱮ 1977 ᱥᱟᱞ ᱞᱮᱠᱟ ᱛᱮᱫᱚ ᱛᱮᱦᱮᱧ ᱫᱚ ᱦᱩᱭᱩᱜ ᱠᱟᱱ ᱪᱟᱹᱛ ᱵᱚᱸᱜᱟ ᱠᱩᱱᱟᱹᱢᱤ ᱠᱟᱛᱮᱫ ᱫᱚ ᱛᱮᱦᱮᱧ ᱫᱚ 25 ᱥᱟᱹᱜᱩᱱ ᱢᱟᱦᱟ ᱠᱟᱱ᱾ ᱢᱟ ᱮᱸᱜᱟᱧ ᱠᱚ ᱟᱯᱟᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱧᱮᱞ ᱛᱟᱵᱚᱱ ᱯᱮ᱾ ᱟᱨᱤᱧ ᱢᱮᱱᱮᱫ ᱠᱟᱱᱟ, ᱱᱚᱜᱼᱚᱭ ᱡᱟᱦᱟᱸ ᱞᱟᱠᱪᱟᱨ ᱥᱮᱨᱮᱧ ᱫᱤᱥᱚᱢ ᱫᱟᱬᱟᱱ ᱡᱚᱦᱚᱜᱟᱜ, ᱚᱸᱰᱮ ᱠᱷᱚᱱᱟᱜ ᱤᱧ ᱞᱟᱹᱭᱮᱫ ᱛᱟᱵᱚᱱᱟ ᱛᱮᱦᱮᱧ ᱫᱚ, ᱚᱸᱰᱮ ᱠᱷᱚᱱ ᱱᱚᱣᱟᱧ ᱞᱟᱹᱭᱮᱫ ᱛᱟᱵᱚᱱᱟ, ᱮᱸᱜᱟᱧ ᱠᱚ ᱟᱯᱟᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱱᱚᱣᱟ ᱧᱮᱞ ᱛᱟᱵᱚᱱ ᱯᱮ ᱟᱨ ᱵᱩᱡᱷᱟᱹᱣ ᱛᱟᱵᱚᱱ ᱯᱮ᱾ ᱤᱧ ᱫᱚ ᱥᱟᱨᱱᱟ ᱫᱷᱚᱨᱚᱢ ᱪᱮᱞᱟ ᱠᱟᱹᱱᱟᱹᱧ, ᱫᱷᱚᱨᱚᱢ ᱜᱩᱨᱩ ᱪᱮᱞᱟ ᱠᱟᱹᱱᱟᱹᱧ, ᱥᱟᱨᱱᱟ ᱫᱷᱚᱨᱚᱢ᱾ ᱟᱫᱚ ᱱᱚᱣᱟ ᱚᱞ ᱪᱤᱠᱤ ᱛᱮ ᱚᱞ ᱟᱠᱟᱱ ᱡᱟᱦᱟᱸ ᱜᱩᱨᱩ ᱜᱚᱢᱠᱮ ᱚᱞ ᱟᱠᱟᱫ, ᱚᱱᱟᱜᱤᱧ ᱢᱮᱱᱮᱫ, ᱯᱨᱚᱪᱟᱨᱮᱫ, ᱯᱨᱚᱥᱟᱨ ᱯᱨᱚᱥᱟᱨᱮᱫ ᱱᱚᱣᱟ ᱳᱭᱮᱥᱴ ᱵᱮᱝᱜᱚᱞ ᱠᱷᱚᱱ, WB ᱠᱷᱚᱱ᱾ ᱱᱚᱣᱟ ᱠᱚ ᱞᱟᱹᱜᱤᱫ ᱛᱮ ᱡᱟᱸᱜᱮ ᱫᱟᱨᱟᱢ ᱪᱮᱛᱟᱱ ᱛᱮ ᱠᱟᱹᱢᱤ ᱠᱟᱹᱢᱤ ᱛᱮ ᱱᱤᱛ ᱤᱧ ᱦᱟᱲᱟᱢᱮᱱ᱾ ᱱᱤᱛ ᱤᱧ ᱧᱮᱞ ᱮᱫᱟ, ᱚᱞ ᱫᱚ ᱛᱤᱸᱜᱩ ᱟᱠᱟᱱ᱾ ᱤᱧ ᱫᱚ ᱡᱚᱜᱷᱟ ᱠᱟᱹᱢᱤ ᱫᱚ ᱥᱟᱹᱛ ᱟᱠᱟᱱᱟ᱾ ᱜᱟᱬᱟ ᱠᱚ ᱩᱭᱦᱟᱹᱨ ᱠᱚᱯᱮ, ᱚᱞ ᱰᱟᱦᱟᱨ ᱢᱟᱨᱥᱟᱞ ᱦᱚᱪᱚᱭ ᱯᱮ᱾ ᱜᱟᱬᱟ ᱠᱚ ᱦᱚᱲ ᱞᱮᱠᱟ ᱠᱚ ᱵᱮᱱᱟᱜ ᱢᱟ᱾ ᱱᱚᱣᱟ ᱫᱤᱥᱚᱢ ᱛᱟᱞᱟᱨᱮ ᱟᱵᱚ ᱦᱚᱸᱵᱚ ᱦᱚᱲ ᱠᱟᱱ ᱜᱮ, ᱦᱚᱲ ᱠᱚ ᱞᱮᱠᱟ ᱦᱚᱨ ᱵᱚ ᱯᱟᱸᱡᱟᱭ ᱢᱟ᱾ ᱱᱚᱣᱟ ᱜᱮ ᱤᱧᱟᱹᱜ ᱱᱮᱦᱚᱨ, ᱫᱟᱭᱟ ᱠᱟᱛᱮ ᱛᱮᱞᱟ ᱠᱟᱜ ᱯᱮ, ᱵᱟᱝᱠᱷᱟᱱ ᱫᱚᱵᱚ ᱢᱟᱞᱚᱴ ᱩᱛᱟᱹᱨᱚᱜᱼᱟ᱾ ᱱᱚᱜᱼᱚ ᱱᱚᱝᱠᱟ ᱮᱸᱜᱟᱧ ᱠᱚ ᱟᱯᱟᱧ ᱠᱚ, ᱢᱟ ᱱᱚᱣᱟ ᱡᱟᱦᱟᱸ ᱢᱮᱱᱟᱜ ᱟᱠᱟᱫ ᱱᱚᱣᱟ ᱞᱟᱹᱱᱟᱹᱭ ᱠᱚ ᱢᱮᱱᱟᱜᱼᱟ, ᱞᱟᱹᱱᱟᱹᱭ ᱠᱚ ᱢᱮᱱᱟᱜ ᱟᱠᱟᱫ, ᱱᱚᱣᱟ ᱞᱟᱹᱱᱟᱹᱭ, ᱱᱚᱣᱟ ᱠᱚ ᱢᱮᱱᱟᱜ ᱟᱠᱟᱫ, ᱟᱭᱢᱟ ᱜᱚᱴᱟᱝ ᱱᱚᱣᱟ ᱚᱞ ᱢᱮᱱᱟᱜ ᱟᱠᱟᱫ, ᱱᱚᱣᱟ ᱵᱩᱡᱷᱟᱹᱣ ᱦᱩᱭᱩᱜ ᱛᱟᱵᱚᱱᱟ᱾ ᱟᱨ ᱡᱟᱦᱟᱸᱭ ᱠᱚ ᱟᱵᱚ ᱠᱷᱮᱨᱣᱟᱲ ᱵᱚᱝᱥᱚ ᱥᱟᱨᱱᱟ ᱫᱷᱚᱨᱚᱢ ᱠᱟᱱᱟ ᱵᱚᱱ ᱟᱵᱚ ᱫᱚ, ᱯᱤᱞᱪᱩ ᱛᱟᱹᱠᱤᱱ ᱥᱟᱨ ᱛᱮᱠᱤᱱ ᱥᱟᱹᱜᱩᱱ ᱞᱮᱫ ᱠᱷᱟᱹᱛᱤᱨ ᱟᱵᱚ ᱫᱚ ᱚᱱᱟ ᱛᱮᱜᱮ ᱥᱟᱨᱱᱟ ᱥᱟᱨᱱᱟ ᱠᱟᱱᱟ ᱵᱚᱱ, ᱥᱟᱨᱱᱟ ᱫᱷᱚᱨᱚᱢ ᱛᱟᱵᱚᱱ᱾ ᱢᱟ ᱮᱸᱜᱟᱧ ᱠᱚ ᱟᱯᱟᱧ ᱠᱚ ᱧᱮᱞ ᱛᱟᱵᱚᱱ ᱯᱮ᱾ ᱟᱨᱤᱧ ᱞᱟᱹᱭᱮᱫ ᱛᱟᱵᱚᱱᱟ, ᱡᱟᱦᱟᱸᱭ ᱠᱚᱯᱮ ᱚᱞᱪᱤᱠᱤ ᱯᱮ ᱵᱤᱨᱳᱫᱷᱤᱛᱟᱭᱮᱫᱟ, ᱤᱧ ᱫᱚ ᱱᱚᱣᱟᱧ ᱢᱮᱱᱮᱫ ᱛᱟᱵᱚᱱᱟ ᱱᱚᱣᱟ ᱳᱭᱮᱥᱴ ᱵᱮᱝᱜᱚᱞ ᱠᱷᱚᱱ, ᱡᱟᱦᱟᱸᱭ ᱵᱟᱯᱮ ᱠᱩᱥᱤᱭᱟᱜ ᱠᱟᱱᱟ ᱚᱞᱪᱤᱠᱤ, ᱚᱞᱪᱤᱠᱤ ᱜᱩᱨᱩ ᱜᱚᱢᱠᱮ ᱟᱞᱚᱯᱮ ᱠᱩᱥᱤᱭᱟᱭᱟ, ᱴᱷᱤᱠ ᱜᱮᱭᱟ᱾ ᱥᱟᱨᱱᱟ ᱫᱷᱚᱨᱚᱢ ᱟᱞᱚᱢ ᱠᱩᱥᱤᱭᱟᱜᱼᱟ, ᱴᱷᱤᱠ ᱜᱮᱭᱟ᱾ ᱟᱭᱟᱜ ᱚᱞ ᱛᱚᱞᱟᱜ ᱟᱞᱚᱢ ᱠᱩᱥᱤᱭᱟᱜᱼᱟ, ᱴᱷᱤᱠ ᱜᱮᱭᱟ᱾ ᱥᱟᱨᱱᱟ ᱫᱷᱚᱨᱚᱢ ᱠᱟᱛᱷᱟ ᱦᱚᱸ ᱟᱞᱚᱢ ᱨᱚᱲᱟ, ᱢᱮᱱᱠᱷᱟᱱ ᱜᱩᱨᱩ ᱜᱚᱢᱠᱮ ᱱᱚᱣᱟ ᱡᱮᱜᱮᱛ ᱨᱮ, ᱡᱮᱜᱮᱛ ᱡᱟᱠᱟᱛ ᱨᱮ ᱜᱚᱴᱟ ᱜᱮ ᱱᱚᱣᱟ ᱞᱟᱹᱭᱟᱫ ᱵᱚᱱ ᱫᱚᱭ, ᱱᱚᱣᱟ ᱫᱚ ᱱᱚᱣᱟ ᱠᱟᱱᱟ, ᱱᱚᱣᱟ ᱫᱚ ᱚᱱᱟ ᱠᱟᱱᱟ, ᱱᱚᱜᱼᱚᱭ ᱞᱟᱹᱭᱟᱫ ᱵᱚᱱᱟ᱾ ᱚᱱᱟ ᱠᱷᱟᱹᱛᱤᱨ ᱟᱵᱚᱣᱟᱜ ᱚᱞᱪᱤᱠᱤ ᱨᱮᱜᱮ ᱢᱮᱱᱟᱜ ᱟᱠᱟᱫ, ᱚᱞ ᱛᱚᱞ ᱠᱟᱛᱮᱫ ᱜᱩᱨᱩ ᱜᱚᱢᱠᱮ ᱥᱚᱫᱚᱨ ᱠᱮᱫ ᱵᱚᱱᱟᱭ, ᱥᱚᱫᱚᱨᱟᱫ ᱵᱚᱱᱟᱭ ᱟᱵᱚ ᱫᱚ ᱥᱟᱨᱱᱟ ᱫᱷᱚᱨᱚᱢ ᱡᱟᱦᱮᱨ ᱵᱚᱸᱜᱟ ᱢᱟᱱᱣᱟ ᱠᱟᱱᱟ ᱵᱚᱱ, ᱯᱤᱞᱪᱩ ᱜᱟᱬᱟ ᱠᱟᱱᱟ ᱵᱚᱱ, ᱚᱱᱟᱨᱮ ᱚᱞ ᱛᱚᱞ ᱢᱮᱱᱟᱜ ᱟᱠᱟᱫ᱾ ᱢᱟ, ᱱᱚᱣᱟ ᱞᱟᱠᱪᱟᱨ ᱥᱮᱨᱮᱧ ᱯᱚᱛᱚᱵ ᱠᱷᱚᱱᱤᱧ ᱢᱮᱱᱮᱫ, ᱡᱟᱦᱟᱸ ᱠᱚᱨᱮ ᱮᱛᱚᱢ ᱠᱚ ᱧᱮᱞ ᱮᱱᱠᱷᱟᱱ ᱧᱮᱞ ᱥᱚᱡᱷᱮ ᱛᱟᱵᱚᱱ ᱯᱮ ᱮᱸᱜᱟᱧ ᱠᱚ ᱟᱯᱟᱧ ᱠᱚ᱾ ᱥᱟᱨᱟ ᱥᱮᱞᱮᱫ ᱡᱚᱦᱟᱨ᱾ ᱥᱟᱨᱱᱟ ᱫᱷᱚᱨᱚᱢ ᱦᱤᱛᱞᱮ, ᱜᱩᱨᱩ ᱜᱚᱢᱠᱮ ᱦᱤᱛᱞᱮ, ᱢᱟᱨᱟᱝ ᱵᱩᱨᱩ ᱦᱤᱛᱞᱮ᱾ ᱟᱵᱚᱣᱟᱜ ᱫᱷᱚᱨᱚᱢ ᱜᱨᱚᱱᱛᱷᱚ ᱦᱤᱛᱟᱹᱞ ᱠᱟᱱ, ᱦᱤᱛ ᱦᱚᱨ ᱵᱟᱨ, ᱦᱤᱛ ᱫᱚ ᱦᱤᱛᱟᱹᱞ, ᱵᱟ ᱛᱮᱫᱚ ᱵᱟᱜᱮᱲ, ᱦᱚ ᱛᱮᱫᱚ ᱦᱚᱨ ᱥᱮᱨᱮᱧ᱾ ᱵᱟᱯᱮ ᱯᱟᱲᱦᱟᱣ ᱞᱮᱱᱠᱷᱟᱱ ᱵᱟᱯᱮ ᱪᱮᱫ ᱫᱟᱲᱮᱭᱟᱜᱼᱟ᱾ ᱤᱧ ᱡᱟᱦᱟᱸᱭ ᱠᱚᱯᱮ ᱵᱤᱨᱳᱫᱷᱤᱛᱟᱭᱮᱫᱟ ᱚᱞᱪᱤᱠᱤ, ᱩᱱᱠᱩ ᱫᱚ ᱥᱟᱨᱱᱟ ᱫᱷᱚᱨᱚᱢ ᱵᱤᱨᱳᱫᱷᱤ ᱦᱚᱲ ᱠᱟᱱᱟ ᱠᱚ᱾ ᱟᱵᱚᱨᱮᱱ ᱠᱚᱜᱮ ᱡᱟᱦᱟᱸᱭ ᱠᱚᱠᱚ ᱵᱤᱨᱳᱫᱷᱤᱛᱟᱭᱮᱫᱟ, ᱵᱟᱠᱚ ᱵᱩᱡᱽ ᱫᱟᱲᱮᱭᱟᱜ ᱠᱟᱱᱟ᱾ ᱜᱩᱨᱩ ᱢᱟᱭ ᱚᱞ ᱟᱠᱟᱫ, ᱩᱱᱤ ᱜᱩᱨᱩ ᱜᱚᱢᱠᱮᱭᱟᱜ ᱚᱠᱟᱴᱟᱜ ᱚᱞᱮᱢ ᱢᱟᱱᱟᱣᱟ? ᱜᱩᱨᱩ ᱪᱮᱫᱟᱜ ᱮᱢ ᱚᱯᱚᱢᱟᱱᱮ ᱠᱟᱱᱟ? ᱟᱢ ᱵᱤᱨᱳᱫᱷᱤᱛᱟ ᱫᱟᱢ ᱚᱞᱪᱤᱠᱤ, ᱚᱞᱪᱤᱠᱤ ᱵᱟᱢ ᱠᱩᱥᱤᱭᱟᱜᱼᱟ, ᱢᱟᱱᱮ ᱫᱚ ᱥᱟᱨᱱᱟ ᱫᱷᱚᱨᱚᱢ ᱵᱟᱢ ᱠᱩᱥᱤᱭᱟᱜᱼᱟ, ᱜᱩᱨᱩ ᱜᱚᱢᱠᱮ ᱚᱯᱚᱢᱟᱱᱮ ᱠᱟᱱᱟᱢ᱾ ᱟᱢ ᱜᱩᱨᱩ ᱜᱚᱢᱠᱮᱭᱟᱜ ᱡᱟᱦᱟᱸ ᱚᱞ ᱠᱚ ᱛᱚᱞ ᱠᱚ ᱟᱞᱚᱢ ᱚᱞᱟ, ᱚᱠᱚᱭ ᱦᱚᱸ ᱪᱮᱫ ᱵᱟᱠᱚ ᱢᱮᱛᱟᱢᱟ ᱡᱟᱦᱟᱸᱭ ᱯᱮ ᱵᱤᱨᱳᱫᱷᱤᱭᱮᱫ ᱛᱟᱵᱚᱱᱟ᱾ ᱜᱩᱨᱩ ᱜᱚᱢᱠᱮ ᱚᱞ ᱫᱚᱢ ᱢᱟᱱᱟᱣᱮᱫ ᱩᱱᱤᱭᱟᱜ, ᱟᱨ ᱚᱱᱟ ᱚᱞᱛᱮ ᱨᱚᱲ ᱟᱠᱟᱱ ᱥᱟᱨᱱᱟ ᱫᱷᱚᱨᱚᱢ ᱚᱱᱟ ᱫᱚ ᱵᱟᱢ ᱢᱟᱱᱟᱣᱮᱫ, ᱟᱢ ᱫᱚ ᱜᱩᱨᱩ ᱜᱚᱢᱠᱮ ᱵᱤᱨᱳᱫᱷᱤ ᱦᱚᱲ ᱠᱟᱱᱟᱢ᱾ ᱢᱟ ᱮᱸᱜᱟᱧ ᱠᱚ ᱟᱯᱟᱧ ᱠᱚ, ᱱᱚᱜᱼᱚᱭ ᱱᱚᱣᱟ ᱚᱞ ᱵᱟᱵᱚᱱ ᱢᱟᱱᱟᱣ ᱞᱮᱱᱠᱷᱟᱱ, ᱱᱚᱣᱟ ᱚᱞ ᱵᱚᱱ ᱢᱟᱱᱟᱣᱟ, ᱟᱨ ᱚᱱᱟ ᱚᱞᱛᱮ ᱨᱚᱲ ᱟᱠᱟᱱ ᱚᱞ ᱟᱠᱟᱱ ᱥᱟᱨᱱᱟ ᱫᱷᱚᱨᱚᱢ ᱦᱤᱛᱞᱮ, ᱚᱱᱟ ᱫᱚ ᱵᱟᱢ ᱢᱟᱱᱟᱣᱟ, ᱢᱟᱱᱮ ᱜᱩᱨᱩ ᱜᱚᱢᱠᱮ ᱵᱤᱨᱳᱫᱷᱤ ᱯᱮ ᱠᱟᱹᱢᱤᱭᱮᱫ ᱛᱟᱵᱚᱱᱟ, ᱡᱟᱦᱟᱸᱭ ᱠᱚᱯᱮ ᱚᱱᱠᱟᱭᱮᱫᱟ᱾ ᱟᱨ ᱡᱟᱦᱟᱸᱭ ᱠᱚᱯᱮ ᱢᱟᱱᱟᱣ ᱵᱟᱛᱟᱣ ᱮᱫᱟ, ᱴᱷᱤᱠ ᱜᱮᱭᱟ ᱩᱱᱠᱩᱣᱟᱜ ᱫᱚ᱾ ᱢᱟ ᱮᱸᱜᱟᱛ ᱟᱯᱟᱛ ᱠᱚ, ᱱᱚᱣᱟ ᱞᱟᱹᱭ ᱠᱟᱛᱮᱫ ᱱᱚᱰᱮ ᱜᱮᱞᱤᱧ ᱢᱩᱪᱟᱹᱫ ᱠᱮᱫᱟ᱾ ᱟᱨᱚᱧ ᱨᱚᱲ ᱛᱟᱵᱚᱱᱟ, ᱟᱨᱚ ᱢᱮᱱᱟᱜ ᱟᱠᱟᱫ, ᱞᱟᱦᱟ ᱥᱮᱫ ᱢᱮᱱᱟᱜ ᱟᱠᱟᱫ, ᱛᱟᱭᱚᱢ ᱥᱮᱫ᱾ ᱢᱩᱪᱟᱹᱫ ᱠᱟᱛᱮᱫ ᱜᱮ ᱟᱨᱚ ᱱᱚᱝᱠᱟ ᱜᱤᱧ ᱨᱚᱲ ᱛᱟᱵᱚᱱᱟ᱾ ᱢᱟ ᱥᱟᱱᱟᱢ ᱠᱚᱜᱮ ᱮᱸᱜᱟᱛ ᱟᱯᱟᱛ ᱠᱚ, ᱱᱚᱣᱟ ᱞᱟᱹᱭ ᱠᱟᱛᱮᱫ ᱜᱮ ᱱᱚᱰᱮ ᱜᱮᱞᱤᱧ ᱢᱩᱪᱟᱹᱫ ᱠᱮᱫᱟ᱾ ᱟᱨᱚᱧ ᱨᱚᱲ ᱛᱟᱵᱚᱱᱟ᱾ ᱡᱚᱦᱟᱨ᱾